ᱯᱳᱭᱞᱳ ᱨᱮ ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱱᱚᱜᱼᱚᱭ ᱦᱟᱸᱜ ᱠᱤᱪᱷᱩ ᱫᱤᱱ ᱦᱩᱭᱱᱟ, ᱥᱚᱨᱚᱥᱚᱛᱤ ᱯᱩᱡᱟᱹ ᱢᱟᱲᱟᱝ ᱨᱮ ᱟᱹᱰᱤᱜᱟᱱ ᱵᱷᱤᱰᱤᱭᱳ ᱠᱚ ᱦᱟᱸᱜ ᱵᱚᱱ ᱵᱷᱟᱭᱨᱟᱞ ᱵᱟᱲᱟ ᱠᱟᱜᱼᱟ ᱡᱮ ᱟᱵᱚᱣᱟᱜ ᱚᱱᱩᱥᱴᱷᱟᱱ ᱠᱚ, ᱥᱟᱱᱛᱟᱲ ᱚᱱᱩᱥᱴᱷᱟᱱ ᱠᱚᱨᱮ ᱦᱟᱸᱜ ᱟᱞᱚᱵᱚᱱ ᱵᱚᱸᱜᱟᱭ ᱢᱟ ᱥᱚᱨᱚᱥᱚᱛᱤ ᱵᱚᱸᱜᱟ, ᱥᱟᱶᱛᱟ ᱠᱷᱟᱨᱟᱯᱚᱜ ᱠᱟᱱᱟ, ᱰᱟᱢᱟᱰᱩᱞᱩᱜ ᱠᱟᱱᱟ, ᱱᱚᱜᱼᱚᱭ ᱱᱚᱝᱠᱟ ᱠᱟᱛᱷᱟ ᱠᱚ ᱦᱟᱸᱜ ᱟᱹᱰᱤᱜᱟᱱ ᱟᱸᱡᱚᱢ ᱟᱠᱟᱱᱟ᱾ ᱛᱚ ᱱᱚᱜᱼᱚᱭ ᱡᱮ ᱦᱟᱸᱜ ᱨᱤᱥᱮᱱᱴᱞᱤ ᱪᱟᱞᱟᱣᱮᱱᱟ, ᱢᱟᱱᱮ 2 ᱛᱟᱹᱨᱤᱠᱷ ᱦᱤᱞᱳᱜ ᱦᱟᱸᱜ ᱥᱚᱨᱚᱥᱚᱛᱤ ᱵᱚᱸᱜᱟ ᱦᱩᱭᱱᱟ, ᱥᱠᱩᱞ ᱠᱚᱞᱮᱡᱽ ᱠᱚᱨᱮ, ᱢᱮᱥ ᱠᱚᱨᱮ ᱟᱹᱰᱤᱜᱟᱱ ᱡᱟᱭᱜᱟ ᱨᱮ ᱦᱟᱸᱜ ᱠᱚ ᱵᱚᱸᱜᱟ ᱠᱟᱜᱼᱟ, ᱢᱮᱫ ᱛᱤᱧ ᱧᱮᱞ ᱠᱟᱜᱼᱟ, ᱵᱚᱸᱜᱟ ᱠᱟᱜᱼᱟ ᱠᱚ᱾ ᱟᱫᱚ ᱚᱱᱟ ᱢᱤᱫ ᱥᱮᱱ ᱛᱮᱵᱚᱱ ᱞᱟᱹᱭ ᱫᱟᱲᱮᱭᱟᱜᱼᱟ, ᱩᱠᱩ ᱪᱩᱠᱩ ᱠᱟᱱᱟ, ᱵᱟᱣᱩᱱᱰᱟᱨᱤ ᱵᱷᱤᱛᱤᱨ ᱨᱮᱠᱚ ᱵᱚᱸᱜᱟ ᱠᱟᱜᱼᱟ, ᱩᱱᱟᱹᱜ ᱦᱟᱸᱜ ᱵᱟᱝᱵᱚᱱ ᱵᱟᱰᱟᱭ ᱠᱟᱜᱼᱟ᱾ ᱟᱫᱚ ᱚᱱᱟ ᱪᱮᱛᱟᱱ ᱨᱮᱫᱚ ᱱᱤᱱᱟᱹᱜ ᱠᱟᱛᱷᱟ ᱜᱤᱧ ᱞᱟᱹᱭᱟ, ᱮᱠᱪᱩᱭᱮᱞᱤ ᱫᱚ ᱱᱚᱜᱼᱚᱭ ᱡᱮ ᱜᱤᱫᱽᱨᱟᱹ ᱠᱷᱚᱡ ᱡᱟᱦᱟᱸ ᱠᱚ ᱪᱮᱫᱚᱜ ᱠᱟᱱᱟ, ᱜᱤᱫᱽᱨᱟᱹ ᱠᱚ, ᱱᱩᱜᱼᱩ ᱱᱩᱠᱩ ᱦᱚᱲ ᱜᱮ ᱦᱟᱸᱜ ᱢᱟᱨᱟᱝ ᱠᱟᱛᱮᱫ, ᱥᱮᱬᱟᱭᱮᱱ ᱯᱚᱨᱮ, ᱟᱫᱚ ᱚᱱᱟ ᱜᱮ ᱦᱟᱸᱜ ᱮ ᱥᱟᱵ ᱩᱨᱤᱡᱟᱭ, ᱥᱟᱵ ᱩᱨᱤᱡᱟᱭ᱾ ᱩᱱ ᱡᱚᱠᱷᱟᱜ ᱡᱚᱠᱷᱚᱱ ᱵᱚᱱ ᱢᱟᱱᱟᱭᱟ ᱡᱮ ᱚᱱᱮ ᱚᱱᱟ ᱫᱚ ᱟᱞᱚᱢ ᱠᱚᱨᱟᱣᱟ, ᱚᱱᱟ ᱫᱚ ᱟᱵᱚᱣᱟᱜ ᱫᱚ ᱵᱟᱝ ᱠᱟᱱᱟ, ᱩᱱ ᱡᱚᱠᱷᱟᱜ ᱩᱱᱤ ᱦᱚᱲ ᱜᱮ ᱠᱩᱥᱪᱟᱱ ᱢᱮᱭᱟᱭ, ᱛᱚᱵᱮ ᱩᱱ ᱫᱤᱱ ᱫᱚ ᱪᱮᱫᱟᱜ ᱵᱟᱢ ᱢᱟᱱᱟ ᱞᱤᱫᱤᱧᱟ? ᱱᱚᱜᱼᱚᱭ ᱡᱮ ᱡᱟᱦᱟᱸ ᱛᱤᱱ ᱚᱠᱛᱚ ᱤᱧᱤᱧ ᱚᱞᱚᱜ ᱠᱟᱱ ᱛᱟᱦᱮᱸᱜᱼᱟ, ᱩᱱ ᱡᱚᱠᱷᱟᱜ ᱢᱟ ᱵᱟᱢ ᱢᱟᱱᱟ ᱞᱤᱫᱤᱧᱟ, ᱟᱨᱦᱚᱸ ᱟᱢᱜᱮ ᱪᱟᱸᱫᱟᱢ ᱮᱢᱟᱫᱤᱧᱟ, ᱟᱢᱜᱮᱢ ᱵᱷᱮᱡᱟ ᱠᱤᱫᱤᱧᱟ, ᱟᱨ ᱱᱤᱛ ᱫᱚ ᱪᱮᱫᱟᱜ ᱮᱢ ᱢᱟᱱᱟᱧ ᱠᱟᱱᱟ? ᱛᱚ ᱱᱚᱣᱟ ᱠᱟᱛᱷᱟ ᱦᱚᱸᱧ ᱞᱟᱹᱭᱟ, ᱡᱟᱦᱟᱸᱭ ᱠᱚ ᱦᱚᱲ ᱱᱚᱣᱟ ᱪᱮᱛᱟᱱ ᱨᱮ ᱟᱹᱰᱤᱜᱟᱱ ᱠᱟᱛᱷᱟ ᱵᱚᱱ ᱨᱚᱲᱮᱫᱼᱟ, ᱦᱩᱭ ᱫᱟᱲᱮᱭᱟᱜᱼᱟ ᱩᱱᱠᱩ ᱯᱷᱮᱢᱤᱞᱤ ᱨᱮ, ᱯᱷᱮᱢᱤᱞᱤ ᱢᱮᱱᱫᱚ ᱩᱱᱠᱩ ᱵᱚᱝᱥᱚ ᱨᱮ ᱦᱩᱭᱮᱱ, ᱯᱷᱮᱢᱤᱞᱤ ᱨᱮ ᱦᱩᱭᱮᱱ, ᱠᱤ ᱟᱠᱚ ᱟᱹᱛᱩ ᱨᱮ ᱦᱩᱭᱮᱱ, ᱚᱱᱟ ᱟᱹᱛᱩ ᱨᱮᱦᱚᱸ ᱟᱹᱰᱤᱜᱟᱱ ᱦᱚᱲ ᱥᱚᱨᱚᱥᱚᱛᱤ ᱵᱚᱸᱜᱟ ᱴᱷᱮᱱ ᱠᱚ ᱪᱟᱞᱟᱜ ᱠᱟᱱᱟ ᱟᱨ ᱵᱟᱝ ᱠᱚ ᱵᱚᱸᱜᱟ ᱦᱚᱪᱚᱭᱮᱫ ᱜᱮᱭᱟ᱾ ᱱᱚᱣᱟ ᱫᱚ 100% ᱜᱮᱨᱮᱱᱴᱤ ᱠᱟᱛᱷᱟ ᱠᱟᱱᱟ, ᱥᱟᱹᱨᱤ ᱠᱟᱛᱷᱟ ᱠᱟᱱᱟ᱾ ᱛᱚ ᱫᱮᱞᱟ ᱛᱚᱵᱮ ᱚᱱᱠᱟᱱ ᱢᱤᱫᱴᱟᱝ ᱪᱤᱛᱟᱹᱨ ᱥᱟᱢᱱᱟ ᱛᱮ ᱥᱮᱴᱮᱨ ᱟᱠᱟᱱᱟ, ᱚᱱᱟ ᱠᱟᱹᱴᱤᱡ ᱵᱚᱱ ᱧᱮᱞ ᱧᱚᱜᱟ᱾ ᱟᱹᱰᱤ ᱦᱟᱦᱟᱲᱤᱧ ᱵᱩᱡᱷᱟᱹᱣ ᱠᱮᱜᱼᱟ ᱥᱮᱛᱟᱜ ᱯᱟᱭᱟᱨ ᱨᱮ᱾ ᱦᱚᱞᱟ ᱢᱟ ᱦᱟᱸᱜ ᱤᱧ ᱦᱚᱸ ᱠᱟᱹᱴᱤᱡ ᱥᱩᱴᱤᱝ ᱥᱮᱴ ᱨᱮ ᱵᱤᱡᱤ ᱨᱤᱧ ᱛᱟᱦᱮᱸ ᱠᱟᱱᱟ, ᱦᱚᱞᱟ ᱵᱷᱤᱰᱤᱭᱳ ᱵᱟᱹᱧ ᱵᱮᱱᱟᱣ ᱫᱟᱲᱮᱭᱟᱜᱼᱟ᱾ ᱤᱧ ᱵᱷᱟᱹᱵᱤ ᱠᱮᱜᱼᱟ ᱵᱟᱝᱟ, ᱱᱚᱣᱟ ᱪᱮᱛᱟᱱ ᱛᱮ ᱢᱤᱫᱴᱟᱝ ᱵᱷᱤᱰᱤᱭᱳ ᱟᱹᱜᱩ ᱫᱚᱨᱠᱟᱨ᱾ ᱟᱨ ᱚᱠᱟ ᱨᱮᱱᱟᱜ ᱠᱟᱱᱟ ᱚᱱᱟ ᱡᱟᱭᱜᱟ ᱠᱚᱫᱚ ᱩᱱᱟᱹᱜ ᱰᱤᱴᱮᱞᱥ ᱵᱟᱹᱧ ᱞᱟᱹᱭᱟ, ᱪᱮᱫᱟᱜ ᱥᱮ ᱟᱵᱚᱨᱮᱱ ᱵᱚᱭᱦᱟ ᱠᱚᱜᱮ, ᱟᱵᱚᱨᱮᱱ ᱵᱩᱦᱤᱱ ᱠᱚᱜᱮ ᱧᱮᱞᱟᱠᱚ, ᱡᱩᱫᱤ ᱠᱷᱟᱨᱟᱯ ᱠᱚ ᱵᱩᱡᱷᱟᱹᱣᱟ ᱚᱠᱟ ᱡᱟᱭᱜᱟ ᱠᱚ ᱡᱩᱫᱤ ᱵᱚᱱ ᱞᱟᱹᱭᱟ᱾ ᱮᱱᱛᱮ ᱨᱮᱦᱚᱸ ᱵᱷᱤᱰᱤᱭᱳ ᱫᱚ ᱦᱟᱸᱜ ᱤᱧ ᱫᱮᱠᱷᱟᱣᱮᱫ ᱜᱮᱭᱟ, ᱵᱷᱤᱰᱤᱭᱳ ᱢᱟᱫᱽᱫᱷᱚᱢ ᱛᱮ ᱦᱩᱭ ᱫᱟᱲᱮᱭᱟᱜᱼᱟ ᱩᱱᱠᱩ ᱦᱚᱸ ᱟᱨ ᱵᱟᱝ ᱚᱱᱟ ᱧᱮᱞ ᱠᱟᱛᱮᱫ ᱟᱨ ᱡᱟᱦᱟᱸᱭ ᱠᱚᱦᱚᱸ ᱡᱩᱫᱤ ᱱᱟᱥᱮᱱᱟᱜ ᱵᱚᱱ ᱴᱷᱤᱠᱟᱹ ᱫᱟᱲᱮᱭᱟᱜᱼᱟ ᱪᱮᱫ ᱵᱚᱱ ᱠᱟᱹᱢᱤᱭᱮᱫᱼᱟ, ᱴᱷᱤᱠᱟᱜ ᱵᱚᱱ ᱠᱟᱹᱢᱤᱭᱮᱫᱼᱟ ᱥᱮ ᱵᱷᱩᱞᱟᱜ ᱵᱚᱱ ᱠᱟᱹᱢᱤᱭᱮᱫᱼᱟ᱾ ᱛᱚ ᱫᱮᱞᱟ ᱛᱚᱵᱮ ᱢᱟᱲᱟᱝ ᱚᱱᱟ ᱵᱷᱤᱰᱤᱭᱳ ᱪᱮᱛᱟᱱ ᱨᱮ ᱱᱚᱡᱚᱨ ᱵᱚᱱ ᱯᱚᱠᱟᱣ ᱞᱮᱜᱮ, ᱤᱱᱟᱹ ᱛᱟᱭᱚᱢ ᱚᱱᱟ ᱵᱟᱨᱮᱛᱮ ᱛᱟᱭᱚᱢ ᱵᱤᱫᱟᱹᱞ ᱦᱟᱸᱜ ᱵᱚᱱ ᱨᱚᱯᱚᱲᱟ᱾ ᱛᱚ ᱜᱟᱛᱮ ᱠᱚ, ᱧᱮᱞ ᱠᱮᱫ ᱛᱟᱵᱚᱱᱟ ᱯᱮ ᱵᱷᱤᱰᱤᱭᱳ, ᱵᱷᱟᱹᱜᱤ ᱴᱷᱤᱠ ᱵᱚᱱ ᱧᱮᱞ ᱠᱮᱜᱼᱟ᱾ ᱛᱚ ᱵᱷᱤᱰᱤᱭᱳ ᱨᱮ ᱪᱮᱫ ᱵᱚᱱ ᱧᱮᱞ ᱠᱮᱜᱼᱟ? ᱵᱷᱤᱰᱤᱭᱳ ᱨᱮ ᱦᱟᱸᱜ ᱵᱚᱱ ᱧᱮᱞᱮᱜᱼᱟ ᱴᱨᱟᱰᱤᱥᱚᱱᱟᱞ ᱠᱚᱥᱴᱤᱭᱩᱢ ᱵᱟᱸᱫᱮ ᱠᱟᱛᱮᱫ ᱦᱟᱸᱜ ᱟᱵᱚᱨᱤᱱ ᱵᱩᱦᱤᱱ ᱠᱚᱜᱮ, ᱟᱵᱚᱨᱤᱱ ᱦᱚᱲ ᱜᱮ ᱩᱱᱠᱩ ᱦᱟᱸᱜ ᱯᱨᱚᱥᱮᱥᱚᱱᱮᱜᱼᱟ ᱠᱚ᱾ ᱱᱚᱣᱟ ᱫᱚ ᱦᱟᱸᱜ ᱯᱨᱚᱥᱮᱥᱚᱱ ᱠᱟᱱᱟ, ᱢᱟᱱᱮ ᱜᱷᱚᱴ ᱩᱴᱷᱟᱹᱣ ᱡᱟᱦᱟᱸ ᱵᱚᱱ ᱢᱮᱱᱟ᱾ ᱛᱚ ᱚᱱᱮ ᱩᱱ ᱡᱚᱠᱷᱟᱜᱟᱜ ᱥᱤᱱ ᱠᱟᱱᱟ ᱱᱚᱣᱟ ᱫᱚ, ᱥᱚᱨᱚᱥᱚᱛᱤ ᱵᱚᱸᱜᱟ ᱵᱟᱠᱷᱨᱟ ᱪᱷᱩᱴᱟᱹᱣ ᱟᱠᱟᱱᱟ ᱠᱚ ᱦᱟᱸᱜ ᱡᱳᱨᱫᱟᱨ ᱯᱨᱚᱥᱮᱥᱚᱱ᱾ ᱛᱚ ᱧᱮᱞ ᱛᱟᱵᱚᱱ ᱯᱮ, ᱚᱸᱰᱮ ᱟᱵᱚᱨᱮᱱ ᱵᱩᱦᱤᱱ ᱠᱚᱜᱮ, ᱟᱵᱚᱨᱮᱱ ᱦᱚᱲ ᱠᱚᱜᱮ ᱦᱮᱱᱟᱜ ᱠᱟᱜ ᱠᱚᱣᱟ᱾ ᱦᱩᱭ ᱫᱟᱲᱮᱭᱟᱜᱼᱟ ᱱᱚᱝᱠᱟ ᱦᱚᱸ, ᱚᱱᱟ ᱫᱚ ᱦᱟᱸᱜ ᱥᱠᱩᱞ ᱠᱟᱱᱟ ᱥᱮ ᱠᱚᱞᱮᱡᱽ ᱠᱟᱱᱟ ᱥᱮ ᱦᱟᱸᱜ ᱟᱹᱛᱩ ᱠᱟᱱᱟ, ᱵᱟᱹᱧ ᱞᱟᱹᱭ ᱫᱟᱲᱮᱭᱟᱜᱼᱟ ᱪᱮᱫ ᱵᱟᱠᱷᱨᱟ ᱦᱟᱸᱜ ᱠᱚ ᱯᱨᱚᱥᱮᱥᱚᱱᱮᱜᱼᱟ᱾ ᱟᱫᱚ ᱡᱩᱫᱤ ᱦᱚᱸ ᱥᱠᱩᱞ ᱦᱩᱭ ᱠᱚᱜᱼᱟ, ᱦᱩᱭ ᱫᱟᱲᱮᱭᱟᱜᱼᱟ ᱟᱵᱚᱨᱮᱱ, ᱟᱵᱚ ᱥᱟᱱᱛᱟᱲ ᱦᱚᱲ ᱜᱮ ᱚᱸᱰᱮ ᱴᱤᱪᱟᱨ ᱠᱚ ᱛᱟᱦᱮᱸ ᱠᱚᱜᱼᱟ, ᱵᱟᱝ ᱟᱵᱚᱨᱮᱱ ᱥᱟᱱᱛᱟᱲ ᱢᱟᱥᱴᱩᱨ ᱜᱮ ᱚᱱᱟ ᱨᱤᱱᱤᱡ ᱦᱮᱰ ᱢᱟᱥᱴᱩᱨᱮ ᱛᱟᱦᱮᱸ ᱠᱚᱜᱼᱟᱭ, ᱚᱱᱠᱟ ᱦᱚᱸ ᱦᱩᱭ ᱠᱚᱜᱼᱟ᱾ ᱟᱹᱰᱤᱜᱟᱱ ᱯᱷᱤᱞᱰ ᱨᱮ, ᱠᱚᱞᱮᱡᱽ ᱠᱚᱨᱮ ᱦᱚᱸ ᱟᱵᱚᱨᱮᱱ ᱦᱚᱲ ᱜᱮ ᱦᱟᱸᱜ ᱴᱤᱪᱟᱨ ᱢᱮᱱᱟᱜ ᱠᱚᱣᱟ, ᱞᱮᱠᱪᱟᱨ ᱟᱠᱟᱱᱟ ᱠᱚ, ᱠᱚᱞᱮᱡᱽ ᱠᱚᱨᱮ ᱦᱚᱸ ᱫᱟᱭᱤᱛᱛᱚ ᱠᱚ ᱦᱟᱛᱟᱣ ᱠᱟᱜᱼᱟ ᱱᱚᱣᱟ ᱥᱚᱨᱚᱥᱚᱛᱤ ᱵᱚᱸᱜᱟ ᱪᱤᱠᱟᱹᱛᱮ ᱦᱩᱭᱩᱜᱼᱟ ᱚᱱᱟ ᱵᱟᱠᱷᱨᱟ ᱦᱚᱸ᱾ ᱛᱚᱵᱮ ᱩᱱᱠᱩ ᱦᱚᱲ ᱪᱮᱫ ᱵᱚᱱ ᱢᱮᱛᱟ ᱠᱚᱣᱟ? ᱱᱩᱠᱩ ᱡᱮ ᱡᱟᱦᱟᱸᱭ ᱠᱚ ᱴᱤᱪᱟᱨ ᱠᱚ, ᱡᱟᱦᱟᱸᱭ ᱠᱚ ᱦᱮᱰ ᱢᱟᱥᱴᱟᱨ ᱢᱮᱱᱟᱜ ᱠᱚᱣᱟ, ᱩᱱᱠᱩ ᱦᱚᱸᱛᱚ ᱠᱚ ᱠᱚᱨᱟᱣ ᱦᱚᱪᱚᱭᱮᱫᱼᱟ᱾ ᱛᱚ ᱩᱱᱠᱩᱣᱟᱜ ᱫᱟᱭᱤᱛᱛᱚ ᱵᱟᱝ ᱛᱟᱦᱮᱱ ᱠᱟᱱᱟ ᱱᱚᱣᱟ ᱥᱟᱶᱛᱟ ᱪᱮᱛᱟᱱ ᱨᱮ? ᱛᱚ ᱱᱚᱜᱼᱚᱭ ᱱᱚᱝᱠᱟ ᱟᱹᱰᱤ ᱫᱩᱠ ᱵᱩᱡᱷᱟᱹᱜᱼᱟ᱾ ᱟᱨ ᱡᱟᱦᱟᱸ ᱴᱚᱞᱟ ᱨᱮ ᱱᱩᱠᱩ ᱦᱟᱸᱜ ᱠᱚ ᱠᱚᱨᱟᱣᱮᱫᱼᱟ, ᱚᱸᱰᱮ ᱪᱮᱫ ᱥᱟᱱᱛᱟᱲ ᱟᱹᱛᱩ ᱵᱟᱹᱱᱩᱜᱼᱟ ᱥᱮ ᱚᱸᱰᱮ ᱢᱟᱹᱡᱷᱤ ᱯᱟᱨᱜᱟᱱᱟ ᱵᱟᱹᱱᱩᱜ ᱠᱚᱣᱟ? ᱡᱚᱛᱚ ᱜᱮ ᱢᱮᱱᱟᱜ ᱠᱚᱣᱟ᱾ ᱥᱟᱱᱛᱟᱲ ᱟᱹᱛᱩ ᱦᱚᱸ ᱢᱮᱱᱟᱜᱼᱟ, ᱢᱟᱹᱡᱷᱤ ᱯᱟᱨᱜᱟᱱᱟ ᱦᱚᱸ ᱢᱮᱱᱟᱜ ᱠᱚᱣᱟ, ᱥᱟᱶᱛᱟ ᱥᱩᱥᱟᱹᱨᱤᱭᱟᱹ ᱦᱚᱸ ᱢᱮᱱᱟᱜ ᱠᱚᱣᱟ᱾ ᱡᱚᱛᱚ ᱜᱮ ᱦᱟᱸᱜ ᱵᱚᱱ ᱧᱮᱞᱮᱫ ᱠᱚᱣᱟ, ᱧᱮᱞ ᱛᱩᱞᱩᱡ ᱦᱚᱸ ᱵᱟᱵᱚᱱ ᱪᱤᱠᱟᱹ ᱫᱟᱲᱮᱭᱟᱜ ᱠᱟᱱᱟ᱾ ᱩᱱᱤ ᱚᱞᱨᱮᱰᱤ ᱚᱱᱮ ᱯᱷᱤᱞᱰ ᱨᱮ ᱟᱬᱜᱚ ᱦᱩᱭ ᱟᱠᱟᱱᱟᱭ, ᱩᱱᱤ ᱮᱱᱮᱡ ᱥᱮᱨᱮᱧᱮᱜᱼᱟᱭ᱾ ᱚᱸᱰᱮ ᱟᱵᱚ ᱦᱟᱸᱜ ᱢᱤᱫ ᱦᱚᱲ ᱵᱚᱱ ᱪᱟᱞᱟᱜᱼᱟ, "ᱟᱞᱚᱯᱮ ᱠᱚᱨᱟᱣ", ᱚᱸᱰᱮ ᱵᱤᱨᱩᱫᱽ ᱞᱮᱠᱟᱱ ᱠᱟᱛᱷᱟ᱾ ᱵᱤᱨᱩᱫᱽ ᱞᱮᱠᱟᱱ ᱠᱟᱛᱷᱟ ᱦᱩᱭᱮᱱ ᱯᱚᱨᱮ ᱦᱩᱭ ᱫᱟᱲᱮᱭᱟᱜᱼᱟ ᱠᱷᱟᱹᱯᱟᱹᱨᱤ ᱦᱩᱭᱩᱜᱼᱟ ᱟᱯᱮ ᱠᱚ ᱵᱷᱤᱛᱤᱨ ᱨᱮ᱾ ᱛᱚ ᱱᱚᱜᱼᱚ ᱱᱚᱝᱠᱟ ᱠᱟᱛᱷᱟ᱾ ᱟᱫᱚ ᱩᱱᱠᱩ ᱫᱚ ᱢᱟᱲᱟᱝ ᱠᱷᱚᱡ ᱞᱟᱹᱭ ᱫᱚᱨᱠᱟᱨ ᱛᱟᱦᱮᱸ ᱠᱟᱱᱟ᱾ ᱢᱟᱲᱟᱝ ᱠᱷᱚᱡ ᱞᱟᱹᱭ, ᱡᱩᱫᱤ ᱦᱚᱸ ᱞᱟᱹᱭ ᱯᱚᱨᱮ ᱵᱟᱭ ᱟᱸᱡᱚᱢᱮᱜᱼᱟ, ᱛᱚᱵᱮ ᱫᱚ ᱪᱮᱫ ᱵᱚᱱ ᱪᱤᱠᱟᱹ ᱫᱟᱲᱮᱭᱟᱜᱼᱟ? ᱪᱮᱫ ᱦᱚᱸ ᱵᱟᱵᱚᱱ ᱪᱤᱠᱟᱹ ᱫᱟᱲᱮᱭᱟᱜᱼᱟ᱾ ᱚᱱᱮ ᱡᱮ ᱵᱚᱱ ᱞᱟᱹᱭᱟ ᱦᱟᱸᱰᱮ ᱥᱟᱶᱛᱟ ᱠᱷᱚᱡ ᱵᱚᱱ ᱚᱰᱚᱠᱮᱭᱟ ᱥᱮ ᱵᱚᱱ ᱮᱥᱴᱤ ᱠᱷᱚᱡ ᱵᱚᱱ ᱚᱰᱚᱠᱮᱭᱟ, ᱤᱱᱟᱹ ᱞᱟᱹᱭ ᱠᱟᱛᱮ ᱫᱚ ᱪᱮᱫ ᱦᱚᱸ ᱵᱟᱭ ᱪᱤᱠᱟᱹᱜᱼᱟ᱾ ᱛᱤᱱ ᱵᱷᱳᱨ ᱟᱡ ᱟᱡᱛᱮ ᱵᱟᱭ ᱵᱩᱡᱷᱟᱹᱣᱟ, ᱩᱱ ᱵᱷᱳᱨ ᱫᱚ ᱪᱮᱫ ᱦᱚᱸ ᱵᱟᱭ ᱪᱤᱠᱟᱹᱜᱼᱟ᱾ ᱟᱫᱚ ᱟᱡ ᱟᱡᱛᱮ ᱛᱤᱥᱮ ᱵᱩᱡᱷᱟᱹᱣᱟ? ᱱᱚᱣᱟ ᱦᱚᱸ ᱠᱩᱠᱞᱤ ᱛᱟᱦᱮᱱᱟ, ᱢᱚᱱᱮᱨᱮ ᱦᱤᱡᱩᱜᱼᱟ, ᱟᱡ ᱟᱡᱛᱮ ᱛᱤᱥᱮ ᱵᱩᱡᱷᱟᱹᱣᱟ? ᱜᱚᱡ ᱛᱟᱭᱚᱢ ᱥᱮ ᱡᱤᱣᱤᱫ ᱵᱷᱳᱨ ᱜᱮ ᱵᱩᱡᱷᱟᱹᱜᱼᱟ? ᱟᱫᱚ ᱱᱚᱣᱟ ᱨᱮᱱᱟᱜ ᱥᱚᱞᱩᱥᱚᱱ ᱫᱚ ᱱᱚᱝᱠᱟᱧ ᱞᱟᱹᱭᱟ, ᱵᱩᱡᱷᱟᱹᱜ ᱫᱚ ᱦᱟᱸᱜ ᱟᱹᱰᱤ ᱠᱚᱢ, ᱟᱹᱰᱤ ᱠᱚᱢ ᱯᱟᱨᱥᱮᱱᱴᱮᱡᱽ ᱦᱚᱲ ᱠᱚ ᱵᱩᱡᱷᱟᱹᱣ ᱨᱩᱣᱟᱹᱲᱚᱜ ᱠᱟᱱᱟ, ᱟᱹᱰᱤ ᱜᱟᱱ ᱫᱚ ᱵᱟᱝ ᱠᱚ ᱵᱩᱡᱷᱟᱹᱣ ᱫᱟᱲᱮᱭᱟᱜ ᱠᱟᱱᱟ᱾ ᱢᱤᱫᱴᱟᱝ ᱥᱤᱥᱴᱮᱢ ᱤᱧ ᱞᱟᱹᱭ ᱟᱯᱮ ᱠᱟᱱ ᱛᱟᱵᱚᱱᱟ᱾ ᱡᱟᱦᱟᱸᱭ ᱡᱮ ᱟᱵᱚ ᱡᱟᱦᱟᱸ ᱱᱚᱜᱼᱚᱭ ᱡᱮ ᱠᱷᱨᱤᱥᱴᱤᱭᱟᱱ ᱫᱷᱚᱨᱚᱢ ᱦᱚᱲ ᱢᱮᱱᱟᱜ ᱠᱚ ᱛᱟᱵᱚᱱᱟ, ᱟᱵᱚᱨᱮᱱ ᱥᱟᱱᱛᱟᱲ ᱵᱚᱦᱤᱱ ᱠᱚ, ᱩᱱᱠᱩ ᱪᱮᱫ ᱪᱤᱠᱟᱹᱜ ᱠᱟᱱᱟ? ᱱᱩᱭ ᱡᱮ ᱜᱤᱫᱽᱨᱟᱹ ᱠᱷᱚᱡ ᱚᱠᱚᱭ ᱦᱟᱸᱜ ᱮ ᱦᱟᱛᱟᱣ ᱠᱟᱜᱼᱟᱭ ᱟᱛᱨᱟ ᱵᱟᱛᱨᱟ ᱵᱚᱭᱚᱥ ᱨᱮ, ᱚᱱᱟ ᱫᱚᱢ ᱞᱟᱹᱭᱟ, "ᱚᱦᱚᱧ ᱦᱟᱛᱟᱣ ᱠᱮᱜᱼᱟ, ᱚᱵᱷᱟᱵᱽ ᱨᱮ ᱚᱥᱩᱵᱤᱫᱷᱟ ᱨᱤᱧ ᱛᱟᱦᱮᱸ ᱠᱟᱱᱟᱧ ᱦᱟᱛᱟᱣ ᱠᱮᱜᱼᱟ", ᱩᱱᱤ ᱫᱚᱭ ᱵᱚᱫᱚᱞ ᱨᱩᱣᱟᱹᱲ ᱜᱮᱭᱟᱭ᱾ ᱟᱨᱦᱚᱸ ᱚᱱᱠᱟ ᱮᱴᱠᱮᱴᱚᱬᱮ ᱦᱩᱭᱩᱜ ᱠᱷᱟᱱ ᱠᱤ ᱚᱱᱟ ᱫᱷᱚᱨᱚᱢ ᱠᱷᱚᱡ ᱡᱩᱫᱤ ᱥᱩᱵᱤᱫᱷᱟ ᱠᱚ ᱵᱟᱭ ᱧᱟᱢ ᱞᱮᱜᱼᱟ, ᱵᱚᱫᱚᱞ ᱨᱩᱣᱟᱹᱲᱚᱜ ᱠᱟᱱᱟ ᱠᱚ᱾ ᱢᱮᱱᱠᱷᱟᱱ ᱡᱟᱦᱟᱸᱭ ᱡᱮ ᱟᱯᱟᱛ ᱛᱮᱫ ᱮ ᱦᱟᱛᱟᱣ ᱞᱮᱜᱼᱟᱭ, ᱩᱱᱤ ᱦᱟᱸᱜ ᱜᱚᱡ ᱮᱱ ᱯᱚᱨᱮ ᱱᱩᱭ ᱡᱮ ᱜᱤᱫᱽᱨᱟᱹ ᱡᱟᱱᱟᱢ ᱮᱱᱟᱭ, ᱩᱱᱤ ᱫᱚ ᱠᱷᱨᱤᱥᱴᱤᱭᱟᱱ ᱫᱷᱚᱨᱚᱢ ᱨᱮᱜᱮ, ᱢᱟᱱᱮ ᱯᱩᱨᱟᱹ ᱵᱮᱠᱮᱞ ᱵᱮᱠᱮᱞ ᱠᱷᱚᱱᱮ ᱦᱟᱨᱟᱭᱮᱱᱟᱭ, ᱩᱱᱤ ᱜᱤᱫᱽᱨᱟᱹ ᱠᱷᱚᱱᱮ ᱧᱮᱞ ᱟᱹᱜᱩ ᱠᱮᱜᱼᱟᱭ ᱚᱱᱟ ᱠᱷᱨᱤᱥᱴᱤᱭᱟᱱ ᱫᱷᱚᱨᱚᱢ᱾ ᱩᱱᱤ ᱦᱚᱲ ᱡᱮ ᱟᱢ ᱢᱮᱱ ᱠᱟᱛᱮᱫ ᱦᱟᱸᱜ ᱮᱴᱟᱜ ᱫᱷᱚᱨᱚᱢ ᱛᱮᱢ ᱩᱪᱟᱹᱲᱮᱭᱟ, ᱚᱱᱟ ᱫᱚ ᱵᱟᱭ ᱥᱚᱢᱵᱷᱚᱵᱚᱜᱼᱟ ᱱᱚᱣᱟ ᱢᱟᱱᱮ ᱟᱡᱟᱜ ᱡᱤᱵᱚᱱ ᱠᱟᱞ ᱵᱷᱤᱛᱤᱨ ᱨᱮᱫᱚ᱾ ᱩᱱᱤ ᱢᱟ ᱚᱱᱟᱜᱮ ᱜᱤᱫᱽᱨᱟᱹ ᱠᱷᱚᱱᱮ ᱧᱮᱞ ᱟᱹᱜᱩ ᱠᱟᱜᱼᱟᱭ, ᱩᱱᱤᱢ ᱚᱪᱚᱜ ᱦᱚᱪᱚ ᱫᱟᱲᱮᱭᱟᱭᱟ? ᱵᱟᱢ ᱚᱪᱚᱜ ᱦᱚᱪᱚ ᱫᱟᱲᱮᱭᱟᱭᱟ᱾ ᱵᱚᱨᱚᱝ ᱟᱢ ᱟᱨᱦᱚᱸ ᱟᱡᱟᱜ ᱫᱷᱚᱨᱚᱢ ᱛᱮ ᱤᱫᱤ ᱢᱮᱭᱟ, ᱟᱡ ᱫᱚ ᱵᱟᱢ ᱩᱪᱟᱹᱲ ᱦᱚᱪᱚ ᱫᱟᱲᱮᱭᱟᱭᱟ᱾ ᱛᱚ ᱱᱚᱜᱼᱚᱭ ᱱᱚᱝᱠᱟ ᱮᱠᱡᱟᱢᱯᱚᱞ ᱤᱧ ᱞᱟᱹᱭᱟᱫ ᱯᱮ ᱛᱟᱵᱚᱱᱟ, ᱚᱱᱟ ᱥᱮᱢ ᱥᱤᱪᱩᱭᱮᱥᱚᱱ ᱜᱮ ᱟᱵᱚ ᱥᱟᱞᱟᱜ ᱦᱚᱸ ᱦᱩᱭᱩᱜ ᱠᱟᱱᱟ᱾ ᱡᱟᱦᱟᱸᱭ ᱜᱤᱫᱽᱨᱟᱹ ᱱᱚᱜᱼᱚᱭ ᱡᱮ ᱥᱠᱩᱞ ᱠᱚᱨᱮ, ᱠᱚᱞᱮᱡᱽ ᱠᱚᱨᱮ ᱜᱤᱫᱽᱨᱟᱹ ᱠᱷᱚᱡ ᱵᱚᱱ ᱫᱮᱠᱷᱟᱣ ᱟᱹᱜᱩ ᱟᱫᱮᱭᱟ, ᱱᱚᱜᱼᱚᱭ ᱪᱟᱹᱞᱩ ᱟᱠᱟᱱ ᱜᱮᱭᱟ, ᱥᱠᱩᱞ ᱠᱚᱞᱮᱡᱽ ᱨᱮ ᱪᱟᱹᱞᱩ ᱟᱠᱟᱱᱟ, ᱱᱚᱜᱼᱚ ᱱᱚᱝᱠᱟ ᱮᱱᱮᱡᱮᱜᱼᱟ ᱠᱚ ᱟᱵᱚᱨᱮᱱ ᱦᱚᱲ ᱜᱮ, ᱥᱚᱨᱚᱥᱚᱛᱤ ᱯᱩᱡᱟᱹ ᱨᱮ ᱯᱨᱚᱥᱮᱥᱚᱱ ᱠᱟᱛᱮᱫ ᱠᱚ ᱮᱱᱮᱡᱮᱜᱼᱟ᱾ ᱛᱚᱵᱮ ᱫᱚ ᱚᱱᱟ ᱯᱷᱤᱞᱰ ᱨᱮᱫᱚ ᱜᱤᱫᱽᱨᱟᱹ ᱫᱚ ᱯᱩᱨᱟᱹ ᱯᱩᱭᱞᱩ ᱠᱷᱚᱱᱮ ᱧᱮᱞ ᱟᱹᱜᱩ ᱠᱮᱜᱼᱟᱭ᱾ ᱧᱮᱞ ᱟᱹᱜᱩ ᱠᱮᱫ ᱛᱟᱭᱚᱢ ᱩᱱᱤ ᱦᱟᱸᱜ ᱱᱤᱛᱮ ᱩᱱᱤᱢ ᱵᱩᱡᱷᱟᱹᱣ ᱦᱚᱪᱚ ᱫᱟᱲᱮᱭᱟᱭ, ᱩᱱᱤ ᱛᱟᱭᱚᱢ ᱵᱤᱫᱟᱹᱞ ᱦᱟᱨᱟ ᱵᱩᱨᱩ ᱠᱟᱛᱮ ᱢᱮᱛᱟᱭᱟ, "ᱵᱟᱝ ᱠᱟᱱᱟ ᱵᱟᱹᱵᱩ ᱥᱮ ᱵᱤᱴᱤ, ᱱᱚᱣᱟ ᱫᱚ ᱟᱵᱚᱣᱟᱜ ᱫᱚ ᱵᱟᱝ ᱠᱟᱱᱟ, ᱟᱵᱚᱣᱟᱜ ᱫᱚ ᱦᱟᱱᱮ ᱦᱟᱱᱟ ᱠᱟᱱᱟ᱾" ᱩᱱᱤ ᱢᱟ ᱤᱱᱟᱹᱜ ᱛᱮᱢᱟ ᱯᱷᱤᱠᱥ, ᱩᱱᱤ ᱢᱟ ᱟᱴᱟᱪ ᱪᱟᱵᱟ ᱠᱚᱜᱼᱟᱭ᱾ ᱩᱱᱤ ᱢᱟ ᱛᱤᱱᱟᱹᱜ ᱫᱷᱟᱣ ᱤᱱᱟᱹ ᱛᱮᱢᱟ ᱩᱱᱠᱩ ᱵᱚᱸᱜᱟ ᱜᱮᱭ ᱥᱮᱵᱟ ᱦᱩᱭ ᱠᱟᱜ ᱠᱚᱣᱟ, ᱩᱱᱠᱩ ᱵᱚᱸᱜᱟ ᱜᱮᱭ ᱦᱚᱦᱚ ᱠᱟᱜ ᱠᱚᱣᱟ᱾ ᱱᱤᱛᱚᱜ ᱦᱟᱸᱰᱮ ᱛᱮᱢ ᱩᱪᱟᱹᱲ ᱛᱮ ᱵᱟᱝ ᱚᱱᱱᱭᱟᱭᱚᱜᱼᱟ ᱩᱱᱠᱩ ᱵᱚᱸᱜᱟ ᱪᱮᱛᱟᱱ ᱨᱮ? ᱚᱱᱟ ᱵᱷᱟᱹᱵᱤᱭᱟᱠᱚ᱾ ᱢᱟᱱᱮ, ᱱᱩᱠᱩ ᱥᱟᱞᱟᱜ ᱤᱧ ᱚᱱᱱᱭᱟᱭᱮᱜᱼᱟ, ᱱᱩᱠᱩ ᱩᱱᱟᱹᱜ ᱥᱮᱫᱟᱭ ᱜᱤᱫᱽᱨᱟᱹ ᱠᱷᱚᱱᱤᱧ ᱦᱚᱦᱚ ᱟᱹᱜᱩ ᱠᱮᱫ ᱠᱚᱣᱟ, ᱱᱤᱛᱚᱜ ᱫᱚ ᱱᱩᱠᱩ ᱥᱟᱞᱟᱜ ᱵᱟᱠᱚ ᱢᱮᱥᱟ ᱦᱚᱪᱚᱧ ᱠᱟᱱᱟ, ᱤᱧ ᱮᱴᱟᱜ ᱥᱮᱱᱤᱧ ᱩᱪᱟᱹᱲᱚᱜᱼᱟ᱾ ᱵᱟᱝᱟ, ᱵᱟᱝᱟ, ᱱᱚᱣᱟ ᱫᱚ ᱚᱱᱱᱭᱟᱭ ᱠᱟᱱᱟ᱾ ᱩᱱᱤ ᱦᱚᱲ ᱫᱚ ᱛᱤᱥ ᱨᱮᱦᱚᱸ ᱵᱟᱭ ᱵᱩᱡᱷᱟᱹᱜᱼᱟᱭ᱾ ᱩᱱᱤ ᱦᱚᱲ ᱵᱩᱡᱷᱟᱹᱣ ᱫᱚ ᱟᱹᱰᱤ ᱠᱚᱴᱷᱤᱱ ᱜᱮᱭᱟ᱾ ᱛᱚᱵᱮ ᱫᱚ ᱱᱚᱰᱮ ᱫᱚ ᱵᱷᱩᱞ ᱫᱚ ᱚᱠᱚᱭᱟᱜ? ᱵᱷᱩᱞ ᱫᱚ ᱟᱵᱚ ᱠᱚᱣᱟᱜ ᱜᱮ᱾ ᱵᱷᱩᱞ ᱫᱚ ᱟᱵᱚ ᱠᱚᱣᱟᱜ ᱜᱮ᱾ ᱱᱚᱜᱼᱚᱭ ᱡᱮ ᱯᱩᱭᱞᱩ ᱠᱷᱚᱱ ᱠᱟᱹᱢᱤ ᱦᱚᱨᱟ ᱵᱟᱵᱚᱱ ᱠᱚᱨᱟᱣ ᱟᱠᱟᱫᱼᱟ᱾ ᱪᱮᱫᱟᱜ ᱥᱮ ᱟᱵᱚᱣᱟᱜ ᱚᱱᱠᱟ ᱵᱮᱵᱚᱥᱛᱷᱟ ᱜᱮ ᱟᱹᱣᱨᱤ ᱵᱮᱱᱟᱜᱼᱟ᱾ ᱟᱵᱚᱣᱟᱜ ᱥᱠᱩᱞ, ᱟᱵᱚᱣᱟᱜ ᱠᱚᱞᱮᱡᱽ, ᱟᱵᱚᱣᱟᱜ ᱤᱧᱡᱤᱱᱤᱭᱟᱨᱤᱝ ᱠᱚᱞᱮᱡᱽ, ᱟᱵᱚᱣᱟᱜ ᱢᱮᱰᱤᱠᱮᱞ, ᱢᱟᱱᱮ ᱡᱟᱦᱟᱸ ᱨᱮ ᱟᱵᱚᱨᱮᱱ ᱜᱤᱫᱽᱨᱟᱹ ᱜᱮ ᱥᱟᱱᱛᱟᱲ ᱛᱮᱜᱮ ᱠᱚ ᱚᱞᱚᱜᱼᱟ, ᱥᱟᱱᱛᱟᱲ ᱛᱮᱜᱮ ᱠᱚ PhDᱟ, ᱥᱟᱱᱛᱟᱲ ᱛᱮᱜᱮ OAS, IAS ᱡᱷᱚᱛᱚ ᱚᱯᱷᱤᱥᱟᱨ ᱠᱚ ᱵᱮᱱᱟᱜᱼᱟ, ᱚᱱᱮ ᱚᱱᱠᱟᱱ ᱯᱷᱤᱞᱰ ᱟᱹᱣᱨᱤ ᱚᱰᱚᱠᱚᱜᱼᱟ᱾ ᱤᱧᱤᱧ ᱧᱮᱞ ᱠᱟᱜᱼᱟ, UPSC ᱡᱟᱦᱟᱸ IAS exam ᱠᱚ ᱦᱩᱭᱩᱜᱼᱟ, ᱥᱤᱵᱤᱞ ᱥᱟᱨᱵᱷᱤᱥ ᱮᱠᱡᱟᱢ, ᱚᱱᱟᱨᱮ ᱢᱤᱫᱴᱟᱝ ᱚᱯᱥᱚᱱᱟᱞ ᱢᱮᱱᱟᱜ ᱠᱟᱜᱼᱟ, ᱢᱤᱫᱴᱟᱝ ᱢᱟᱱᱮ ᱥᱟᱱᱛᱟᱲ ᱥᱟᱵᱡᱮᱠᱴ ᱢᱤᱫᱴᱟᱝ ᱚᱯᱥᱚᱱᱟᱞ ᱢᱮᱱᱟᱜ ᱠᱟᱜᱼᱟ᱾ ᱚᱱᱟ ᱫᱚ ᱦᱟᱸᱜ ᱢᱮᱱ ᱮᱠᱡᱟᱢ ᱨᱮ ᱚᱯᱥᱚᱱᱟᱞ ᱞᱮᱠᱟᱛᱮ ᱢᱮᱱᱟᱜᱼᱟ᱾ ᱢᱮᱱᱠᱷᱟᱱ OPSC ᱟᱵᱚ ᱩᱲᱤᱥᱥᱟ ᱨᱮ ᱡᱟᱦᱟᱸ ᱦᱩᱭᱩᱜ ᱠᱟᱱᱟ, ᱚᱱᱟ ᱩᱲᱤᱥᱥᱟ ᱨᱮᱱᱟᱜ ᱥᱤᱵᱤᱞ ᱥᱟᱨᱵᱷᱤᱥ, ᱚᱱᱟᱨᱮ ᱥᱟᱱᱛᱟᱲ ᱥᱟᱵᱡᱮᱠᱴ ᱵᱟᱹᱱᱩᱜ ᱠᱟᱜᱼᱟ᱾ ᱚᱱᱟᱨᱮ ᱥᱟᱱᱛᱟᱲ ᱥᱟᱵᱡᱮᱠᱴ ᱵᱟᱹᱱᱩᱜ ᱠᱟᱜᱼᱟ, ᱚᱯᱥᱚᱱᱟᱞ᱾ ᱦᱤᱱᱫᱤ ᱢᱮᱱᱟᱜᱼᱟ, ᱤᱱᱟᱹ ᱥᱟᱞᱟᱜ ᱛᱮ ᱦᱮᱱᱟᱜ ᱠᱟᱜᱼᱟ ᱤᱝᱞᱤᱥ ᱢᱮᱱᱟᱜ ᱠᱟᱜ, ᱦᱳᱭ, ᱦᱤᱱᱫᱤ, ᱤᱝᱞᱤᱥ ᱠᱚ, ᱩᱲᱤᱭᱟᱹ ᱠᱚ, ᱱᱚᱜᱼᱚᱭ ᱱᱚᱣᱟ ᱠᱚ ᱪᱮᱫ ᱠᱚ ᱛᱟᱨ ᱢᱮᱱᱟᱜ ᱠᱟᱜᱼᱟ, ᱢᱟᱱᱮ ᱥᱟᱱᱛᱟᱲ ᱫᱚ ᱵᱟᱹᱱᱩᱜᱼᱟ᱾ ᱢᱟᱱᱮ ᱱᱚᱜᱼᱚᱭ ᱱᱚᱝᱠᱟ, ᱢᱟᱱᱮ ᱥᱟᱱᱛᱟᱲ ᱛᱮ ᱡᱩᱫᱤ ᱢᱤᱫ ᱦᱚᱲ OPSC ᱥᱮᱱ ᱪᱟᱞᱟᱜ ᱥᱟᱱᱟᱭᱮ ᱠᱟᱱᱟ, ᱩᱱᱤ ᱥᱟᱱᱛᱟᱲᱟᱜ ᱚᱸᱰᱮ ᱯᱷᱮᱥᱤᱞᱤᱴᱤ ᱵᱟᱭ ᱧᱟᱢ ᱞᱮᱜᱼᱟ, ᱡᱟᱦᱟᱸ ᱠᱷᱟᱹᱛᱤᱨ ᱩᱱᱤ ᱫᱚ ᱫᱤᱠᱩᱣᱟᱜ ᱜᱮ ᱯᱷᱚᱞᱳ ᱠᱮᱜᱼᱟ᱾ ᱟᱹᱰᱤᱜᱟᱱ ᱯᱷᱤᱞᱰ ᱨᱮ ᱱᱚᱜᱼᱚᱭ ᱱᱚᱝᱠᱟ, ᱟᱵᱚ ᱚᱠᱟ ᱞᱟᱭᱤᱱ ᱛᱮ ᱪᱟᱞᱟᱜ ᱥᱟᱱᱟᱭᱮᱫ ᱵᱚᱱᱟ, ᱡᱚᱠᱷᱚᱱ ᱚᱱᱟ ᱨᱮᱱᱟᱜ ᱪᱮᱫ ᱦᱚᱸ ᱪᱮᱛᱟᱱ ᱥᱮᱫ ᱵᱟᱹᱱᱩᱜ ᱠᱟᱜᱼᱟ, ᱛᱚᱵᱮ ᱫᱚ ᱮᱴᱟᱜ ᱡᱟᱭᱜᱟᱢ ᱫᱚᱱ ᱧᱚᱜ ᱠᱟᱜᱼᱟ, ᱥᱮ ᱪᱮᱛᱟᱱ ᱥᱮᱱᱮᱢ ᱪᱟᱞᱟᱜᱼᱟ, ᱤᱱᱠᱟᱹ ᱛᱮᱜᱮ ᱮᱴᱟᱜ ᱥᱮᱱᱮᱢ ᱫᱚᱱᱟ᱾ ᱛᱚ ᱤᱱᱟᱹᱜ ᱯᱷᱮᱥᱤᱞᱤᱴᱤ ᱵᱟᱹᱱᱩᱜ ᱠᱟᱜᱼᱟ᱾ ᱥᱟᱯᱳᱡᱽ ᱢᱤᱫ ᱦᱚᱲ ᱢᱚᱬᱮ ᱜᱚᱴᱟᱝ ᱥᱟᱱᱛᱟᱲ ᱜᱤᱫᱽᱨᱟᱹ ᱵᱷᱟᱹᱵᱤ ᱠᱮᱜᱼᱟ ᱠᱚ, ᱵᱟᱝᱟ, ᱟᱵᱚ ᱫᱚᱵᱚᱱ PhDᱭᱟ ᱥᱟᱱᱛᱟᱲ ᱛᱮ᱾ ᱴᱷᱤᱠ ᱜᱮᱭᱟ, ᱟᱹᱰᱤ ᱱᱟᱯᱟᱭ ᱠᱟᱛᱷᱟ᱾ +2 ᱯᱚᱨᱮ ᱠᱚ ᱯᱟᱲᱦᱟᱣᱮᱱᱟ ᱪᱮᱫ? ᱥᱟᱱᱛᱟᱲ ᱛᱮᱠᱚ ᱯᱟᱲᱦᱟᱣᱮᱱᱟ ᱪᱤᱠᱤ ᱛᱮ, +3 ᱠᱮᱜᱼᱟ ᱠᱚ ᱪᱤᱠᱤ ᱛᱮ, PG ᱠᱮᱜᱼᱟ ᱠᱚ ᱪᱤᱠᱤ ᱛᱮ, ᱴᱷᱤᱠ ᱜᱮᱭᱟ᱾ ᱛᱟᱨᱯᱚᱨᱮ ᱦᱟᱸᱜ PhD, ᱫᱩᱱᱤᱭᱟᱹ ᱮᱠᱡᱟᱢ ᱠᱚ ᱮᱢ ᱠᱟᱛᱮᱫ ᱦᱟᱸᱜ PhD ᱦᱚᱸᱠᱚ ᱧᱟᱢ ᱠᱮᱜᱼᱟ, PhD ᱠᱮᱜᱼᱟ ᱠᱚ, ᱚᱱᱟ ᱦᱚᱸ ᱠᱚ ᱠᱚᱨᱟᱣ ᱠᱮᱜᱼᱟ ᱥᱟᱱᱛᱟᱲ ᱛᱮ, ᱴᱷᱤᱠ ᱜᱮᱭᱟ᱾ ᱠᱚᱨᱟᱣ ᱦᱩᱭ ᱯᱚᱨᱮ ᱡᱟ CU ᱮᱢ ᱪᱟᱞᱟᱜᱼᱟ, ᱵᱟᱢ ᱪᱟᱞᱟᱜᱼᱟ, ᱪᱟᱹᱠᱨᱤᱭᱟᱢ ᱛᱚ᱾ ᱢᱮᱱᱠᱷᱟᱱ PhD ᱯᱚᱨᱮ ᱯᱨᱚᱯᱷᱮᱥᱚᱨ ᱯᱳᱥᱴ ᱢᱤᱫᱴᱟᱝ ᱵᱟᱠᱷᱟᱡ ᱵᱟᱨᱭᱟ ᱩᱰᱩᱠᱚᱜᱼᱟ, ᱢᱤᱫᱴᱟᱝ ᱵᱟᱠᱷᱟᱡ ᱵᱟᱨᱭᱟ ᱩᱰᱩᱠᱚᱜᱼᱟ STᱭᱟᱜ᱾ ᱤᱱᱟᱹ ᱯᱚᱨᱮ ᱟᱨ ᱵᱟᱫ ᱵᱟᱹᱠᱤᱭᱟᱜ ᱛᱟᱦᱮᱸ ᱠᱚᱜᱼᱟ᱾ ᱛᱚᱵᱮ ᱫᱚ ᱱᱩᱠᱩ ᱡᱮ ᱢᱚᱬᱮ ᱦᱚᱲ ᱠᱚ ᱯᱟᱥ ᱟᱣᱩᱴ ᱮᱱ ᱫᱚ, ᱟᱨ ᱵᱟᱠᱷᱟᱡ ᱢᱚᱬᱮ ᱦᱚᱲ ᱡᱟᱭᱜᱟ ᱨᱮ ᱥᱟᱯᱳᱡᱽ ᱡᱟᱹᱥᱛᱤ ᱜᱮ, ᱢᱟᱱᱮ 10 ᱞᱳᱠ ᱠᱤ 50 ᱞᱳᱠ ᱜᱟᱱ ᱥᱟᱱᱛᱟᱲ ᱛᱮᱠᱚ PhD ᱠᱮᱜᱼᱟ᱾ ᱤᱱᱟᱹ ᱯᱚᱨᱮ ᱱᱤᱛᱚᱜ ᱡᱮ ᱯᱨᱚᱯᱷᱮᱥᱚᱨᱚᱜ ᱞᱟᱹᱜᱤᱫ ᱟᱠᱚ, ᱱᱚᱰᱮ ᱟᱥᱤᱥᱴᱮᱱᱴ ᱯᱨᱚᱯᱷᱮᱥᱚᱨ ᱱᱚᱰᱮ ᱠᱚ ᱡᱚᱭᱮᱱ ᱫᱚ, ᱯᱳᱥᱴ ᱢᱟ ᱢᱤᱫᱴᱟᱝ ᱜᱮᱭᱟ᱾ 49 ᱦᱚᱲ ᱱᱩᱠᱩ ᱡᱮ ᱟᱨ ᱠᱚ ᱵᱟᱹᱠᱤᱭᱮᱱ ᱫᱚ, ᱩᱱᱠᱩ ᱪᱮᱫ ᱠᱚ ᱪᱤᱠᱟᱹᱭᱟ ᱱᱤᱛᱚᱜ PhD ᱠᱟᱛᱮ? ᱪᱮᱫ ᱠᱚ ᱪᱤᱠᱟᱹᱭᱟ? ᱯᱳᱥᱴ ᱢᱟ ᱵᱟᱹᱱᱩᱜ, ᱯᱳᱥᱴ ᱵᱟᱹᱱᱩᱜᱼᱟ᱾ ᱱᱤᱛᱮᱢ ᱢᱮᱛᱟᱭᱟ, ᱵᱟᱝᱟ, ᱱᱤᱛ ᱟᱢ ᱡᱟᱦᱟᱱᱟᱜ ᱜᱮ ᱦᱟᱱᱟ ᱠᱳᱢᱯᱟᱱᱤ ᱨᱮ ᱪᱟᱹᱠᱨᱤᱭᱟ, ᱠᱳᱢᱯᱟᱱᱤ ᱨᱮ ᱥᱟᱱᱛᱟᱲ ᱛᱮ PhD ᱠᱟᱜᱼᱟᱭ, ᱠᱳᱢᱯᱟᱱᱤ ᱨᱮ ᱪᱟᱹᱠᱨᱤᱭᱟᱢᱟᱭ? ᱟᱪᱪᱷᱟ, ᱦᱚᱸ, ᱴᱷᱤᱠ ᱜᱮᱭᱟ, ᱟᱢ ᱜᱤᱫᱽᱨᱟᱹ, ᱱᱩᱠᱩ ᱦᱟᱭ ᱥᱠᱩᱞ ᱜᱤᱫᱽᱨᱟᱹ ᱛᱟᱱᱟᱜ ᱯᱟᱲᱦᱟᱣ ᱦᱚᱪᱚ, ᱩᱱᱤ ᱢᱟ PhD ᱠᱟᱜᱼᱟᱭ, ᱟᱡᱟᱜ ᱠᱩᱠᱢᱩ ᱮᱴᱟᱜ ᱨᱚᱠᱚᱢ ᱛᱟᱦᱮᱸ ᱠᱟᱱᱟ᱾ ᱟᱢ ᱦᱟᱸᱰᱮ ᱦᱟᱭ ᱥᱠᱩᱞ ᱨᱮᱢ ᱥᱟᱢᱵᱟᱣᱮᱭᱟ, ᱚᱱᱟ ᱜᱟᱱᱚᱜᱼᱟ? ᱩᱱᱤ ᱚᱸᱰᱮ ᱵᱟᱭ ᱪᱟᱞᱟᱜᱼᱟᱭ᱾ ᱟᱪᱪᱷᱟ, ᱢᱤᱫᱴᱟᱝ ᱵᱮᱝᱠ ᱨᱮ ᱛᱟᱱᱟᱜ ᱪᱟᱹᱠᱨᱤ ᱢᱮ, ᱟᱢ ᱢᱟ ᱥᱟᱱᱛᱟᱲ ᱛᱮᱢ PhD ᱠᱟᱜᱼᱟ, ᱵᱮᱝᱠ ᱨᱮᱫᱚᱢ ᱪᱤᱠᱟᱹᱭᱟ? ᱛᱚ ᱱᱚᱜᱼᱚᱭ ᱱᱚᱝᱠᱟ ᱠᱟᱛᱷᱟ᱾ ᱩᱱᱤ ᱡᱚᱠᱷᱚᱱ ᱥᱟᱱᱛᱟᱲ ᱞᱟᱭᱤᱱ ᱛᱮ ᱡᱚᱛᱚ ᱢᱩᱪᱟᱹᱫ ᱠᱮᱜᱼᱟᱭ, ᱤᱱᱟᱹ ᱯᱚᱨᱮ ᱡᱚᱠᱷᱚᱱ ᱪᱟᱹᱠᱨᱤ ᱧᱟᱢ ᱥᱟᱱᱟᱭᱮ ᱠᱟᱱᱟ, ᱵᱟᱭ ᱧᱟᱢᱮᱜᱼᱟ᱾ ᱟᱪᱪᱷᱟ, ᱮᱴᱟᱜ ᱢᱤᱰᱤᱭᱟᱢ ᱠᱷᱟᱱ ᱫᱚ ᱟᱪᱪᱷᱟ, PhD ᱛᱮ ᱵᱟᱝ ᱜᱟᱱ ᱞᱮᱱᱟ, ᱴᱷᱤᱠ ᱜᱮᱭᱟ, ᱯᱨᱟᱭᱵᱷᱮᱴ ᱤᱱᱥᱴᱤᱴᱤᱭᱩᱴ ᱠᱚᱨᱮ ᱡᱟᱦᱟᱸ ᱨᱮᱜᱮ ᱦᱤᱱᱫᱤ ᱢᱤᱰᱤᱭᱟᱢ ᱠᱚᱨᱮ ᱠᱤ ᱤᱝᱞᱤᱥ ᱢᱤᱰᱤᱭᱟᱢ ᱠᱚᱨᱮ, ᱡᱟᱦᱟᱸ ᱨᱮᱜᱮ ᱩᱰᱤᱭᱟ ᱢᱤᱰᱤᱭᱟᱢ ᱠᱚᱨᱮ ᱯᱟᱲᱦᱟᱣ ᱜᱟᱱᱚᱜ ᱜᱮᱭᱟ, ᱜᱟᱱᱚᱜ ᱜᱮᱭᱟ, ᱡᱟᱦᱟᱸ ᱨᱮᱜᱮ ᱮᱱᱜᱮᱡᱽ ᱜᱟᱱᱚᱜᱼᱟ᱾ ᱢᱮᱱᱠᱷᱟᱱ ᱥᱟᱱᱛᱟᱲ ᱛᱮᱜᱮᱢ ᱨᱟᱠᱟᱵ ᱠᱚᱜ ᱠᱷᱟᱱ ᱥᱟᱱᱛᱟᱲ ᱛᱮ ᱯᱟᱲᱦᱟᱣ ᱫᱚ ᱵᱟᱝ ᱜᱟᱱᱚᱜᱼᱟ᱾ ᱢᱟᱱᱮ ᱤᱧ ᱫᱚ ᱥᱯᱮᱥᱟᱞ ᱱᱚᱣᱟ ᱫᱚ ᱜᱚᱴᱟ ᱨᱮᱱᱟᱜ ᱠᱟᱛᱷᱟ ᱫᱚ ᱵᱟᱹᱧ ᱞᱟᱹᱭᱟ, ᱩᱰᱤᱥᱟ ᱨᱮᱱᱟᱜ ᱠᱟᱛᱷᱟᱧ ᱞᱟᱹᱭᱟ, ᱩᱰᱤᱥᱟ ᱨᱮᱱᱟᱜ ᱠᱟᱛᱷᱟ᱾ ᱮᱴᱟᱜ ᱵᱮᱝᱜᱚᱞ ᱠᱚᱨᱮ ᱠᱤ ᱡᱷᱟᱲᱠᱷᱚᱸᱰ ᱠᱚᱨᱮ ᱫᱚ ᱦᱩᱭ ᱫᱟᱲᱮᱭᱟᱜᱼᱟ ᱯᱳᱥᱴ ᱠᱚ ᱟᱨᱦᱚᱸ ᱛᱟᱦᱮᱸ ᱠᱚᱜ ᱜᱮᱭᱟ, ᱩᱱᱟᱹᱜ ᱵᱟᱹᱧ ᱵᱟᱲᱟᱭᱟ, ᱦᱟᱭᱟᱨ ᱞᱮᱵᱮᱞ ᱨᱮᱱᱟᱜ ᱯᱳᱥᱴ᱾ ᱩᱰᱤᱥᱟ ᱠᱚᱨᱮ ᱫᱚ ᱟᱥᱤᱥᱴᱮᱱᱴ ᱯᱨᱚᱯᱷᱮᱥᱚᱨ ᱠᱚᱨᱮᱱᱟᱜ ᱟᱹᱰᱤ ᱰᱷᱮᱨ ᱯᱳᱥᱴ ᱠᱚᱫᱚ ᱵᱟᱝ ᱛᱟᱦᱮᱱᱟ ᱥᱟᱱᱛᱟᱲ ᱠᱚ, ᱱᱚᱜᱼᱚᱭ ᱡᱮ ST ᱠᱚ᱾ ᱟᱪᱪᱷᱟ, ᱚᱱᱟ ST ᱛᱟᱞᱟᱨᱮ ᱟᱨᱦᱚᱸ ᱮᱴᱟᱜᱤᱡ ST ᱦᱚᱸ ᱢᱮᱱᱟᱭᱟ, ᱚᱱᱮ ᱡᱮ ᱯᱳᱥᱴ ᱦᱟᱛᱟᱣ ᱵᱟᱠᱷᱨᱟ ᱮᱴᱟᱜ ST ᱠᱚᱦᱚᱸ ᱢᱮᱱᱟᱜ ᱠᱟᱜ ᱠᱚᱣᱟ᱾ ᱛᱚ ᱩᱱᱠᱩ ᱪᱮᱫ ᱠᱚᱢ ᱪᱤᱠᱟᱹ ᱠᱚᱣᱟ? ᱢᱟᱱᱮ ᱱᱚᱜᱼᱚᱭ ᱱᱚᱝᱠᱟ, ᱢᱟᱱᱮ ᱢᱤᱢᱤᱫᱴᱟᱝ ᱵᱟᱵᱟᱨᱭᱟ ᱯᱳᱥᱴ ᱵᱟᱠᱷᱨᱟ ᱦᱚᱸ ᱟᱹᱰᱤᱜᱟᱱ ᱨᱮᱯᱮᱡ ᱦᱩᱭᱩᱜ ᱠᱟᱱᱟ᱾ ᱟᱫᱚ ᱥᱟᱱᱛᱟᱲ ᱯᱟᱲᱦᱟᱣ ᱠᱟᱛᱮᱫ ᱦᱚᱸ ᱟᱹᱰᱤᱜᱟᱱ ᱦᱚᱲ ᱤᱱᱠᱟᱹ ᱨᱮᱜᱮ ᱵᱚᱱ ᱛᱟᱦᱮᱱ ᱠᱟᱱᱟ᱾ ᱢᱟᱱᱮ ᱱᱚᱜᱼᱚᱭ ᱡᱟᱦᱟᱸ ᱞᱮᱠᱟ ᱥᱤᱴᱤ ᱠᱟᱛᱷᱟ ᱵᱚᱱ ᱞᱟᱹᱭᱟ, ᱟᱵᱚ +2 ᱯᱚᱨᱮ ᱠᱚ ᱥᱤᱴᱤᱭᱮᱫ ᱫᱚ, ᱥᱟᱱᱛᱟᱲ ᱛᱮᱠᱚ ᱥᱤᱴᱤᱭᱮᱫᱼᱟ, ᱢᱮᱱᱠᱷᱟᱱ ᱡᱚᱠᱷᱚᱱ ᱡᱚᱵ ᱯᱷᱤᱞᱰ ᱨᱮᱵᱚᱱ ᱪᱟᱞᱟᱜ ᱠᱟᱱᱟ, ᱵᱷᱮᱠᱮᱱᱥᱤ ᱵᱟᱝ ᱩᱰᱩᱠᱚᱜ ᱠᱟᱱᱟ ᱩᱱᱟᱹᱜ᱾ ᱚᱠᱟᱨᱮ 10-15ᱴᱤ, 20ᱴᱤ ᱩᱰᱩᱠᱚᱜ ᱠᱟᱱᱟ ᱱᱤᱱᱟᱹᱜ ᱜᱟᱱ, ᱠᱤᱱᱛᱩ ᱜᱤᱫᱽᱨᱟᱹ ᱠᱚ ᱯᱟᱲᱦᱟᱣ ᱠᱚᱜᱼᱟ ᱥᱟᱭ ᱥᱟᱭᱴᱤ, ᱩᱱᱠᱩ ᱪᱮᱫ ᱠᱚ ᱪᱤᱠᱟᱹᱭᱟ? ᱯᱷᱟᱞᱛᱩ ᱠᱚ ᱛᱟᱦᱮᱱ ᱠᱟᱱᱟ᱾ ᱟᱫᱚ ᱚᱱᱟ ᱥᱟᱱᱛᱟᱲ ᱛᱮ ᱥᱤᱴᱤ ᱠᱟᱛᱮᱫ ᱩᱱ ᱡᱚᱠᱷᱚᱱ ᱮᱴᱟᱜ ᱯᱷᱤᱞᱰ ᱨᱮ, ᱮᱴᱟᱜ ᱢᱤᱫᱴᱟᱝ ᱤᱭᱟᱹ ᱠᱚᱞᱮᱡᱽ ᱨᱮ ᱯᱟᱲᱦᱟᱣ ᱦᱚᱸ ᱵᱟᱝ ᱜᱟᱱᱚᱜᱼᱟ, ᱢᱟᱱᱮ ᱦᱟᱭ ᱥᱠᱩᱞ ᱠᱚᱨᱮ ᱠᱤᱝᱵᱟ ᱡᱟᱦᱟᱱᱟᱜ ᱯᱨᱟᱭᱢᱟᱨᱤ ᱯᱨᱟᱭᱵᱷᱮᱴ ᱥᱠᱩᱞ ᱠᱚᱨᱮ ᱦᱚᱸ ᱯᱟᱲᱦᱟᱣ ᱵᱟᱝ ᱜᱟᱱᱚᱜᱼᱟ᱾ ᱪᱮᱫᱟᱜ ᱥᱮ ᱩᱱᱠᱩ ᱠᱚ ᱧᱮᱞ, ᱥᱟᱱᱛᱟᱲ ᱛᱮ ᱥᱤᱴᱤ ᱠᱟᱜᱼᱟᱭ, ᱥᱟᱱᱛᱟᱲ ᱛᱮ ᱥᱤᱴᱤ ᱠᱟᱜᱼᱟᱭ, ᱱᱚᱰᱮ ᱤᱝᱞᱤᱥ ᱢᱤᱰᱤᱭᱟᱢ ᱨᱮᱫᱚ ᱪᱮᱫ ᱮ ᱪᱤᱠᱟᱹᱭᱟ? ᱤᱝᱞᱤᱥ ᱢᱤᱰᱤᱭᱟᱢ ᱜᱤᱫᱽᱨᱟᱹᱭ ᱯᱟᱲᱦᱟᱣ ᱫᱟᱲᱮᱭᱟᱠᱚᱣᱟ? ᱛᱚ ᱱᱚᱜᱼᱚᱭ ᱱᱚᱝᱠᱟ ᱟᱹᱰᱤᱜᱟᱱ ᱠᱩᱠᱞᱤ ᱨᱟᱠᱟᱵᱼᱟ᱾ ᱟᱫᱚ ᱩᱱᱠᱩ ᱜᱤᱫᱽᱨᱟᱹ ᱫᱚ ᱵᱮᱠᱟᱨ ᱜᱮᱠᱚ ᱛᱟᱦᱮᱱᱟ, ᱵᱮᱠᱟᱨ ᱛᱟᱭᱚᱢ ᱟᱫᱚ ᱪᱟᱥᱵᱟᱥ ᱠᱚᱜᱮ ᱱᱚᱜᱼᱚᱭ ᱱᱚᱝᱠᱟ ᱜᱮᱢ ᱤᱭᱟᱹ᱾ ᱛᱚ ᱱᱚᱜᱼᱚᱭ ᱟᱵᱚᱣᱟᱜ ᱯᱷᱤᱞᱰ ᱨᱮ ᱪᱮᱛᱟᱱ ᱫᱷᱟᱹᱵᱤᱡ ᱦᱚᱨ ᱵᱟᱹᱱᱩᱜ ᱠᱟᱜᱼᱟ᱾ ᱟᱹᱰᱤ ᱪᱮᱛᱟᱱ ᱥᱮᱱᱮᱢ ᱪᱟᱞᱟᱜ ᱠᱷᱟᱱ ᱫᱚ ᱦᱚᱨ ᱵᱟᱢ ᱧᱟᱢᱟ, ᱦᱟᱱᱛᱮ ᱱᱟᱛᱮᱜ ᱟᱢ, ᱟᱫᱚ ᱞᱟᱛᱟᱨ ᱥᱮᱫ ᱢᱟ ᱴᱷᱤᱠ ᱜᱮᱭᱟ᱾ ᱱᱚᱜᱼᱚᱭ ᱱᱚᱣᱟ ᱠᱚ ᱠᱷᱟᱹᱛᱤᱨ ᱦᱚᱸ ᱠᱟᱹᱴᱤᱡ ᱮᱴᱠᱮᱴᱚᱬᱮ ᱵᱩᱡᱷᱟᱹᱜᱼᱟ᱾ ᱟᱨ ᱱᱚᱜᱼᱚᱭ ᱡᱟᱦᱟᱸ ᱞᱮᱠᱟᱧ ᱞᱟᱹᱭ ᱠᱮᱜᱼᱟ, ᱜᱤᱫᱽᱨᱟᱹ ᱠᱷᱚᱱ ᱜᱮ ᱡᱩᱫᱤ ᱩᱱᱤ ᱵᱟᱢ ᱥᱟᱢᱵᱟᱣ ᱠᱟᱣᱫᱮᱭᱟ ᱵᱚᱦᱚᱜ ᱨᱮ ᱢᱚᱥᱞᱟ, ᱛᱚᱵᱮ ᱫᱚ ᱥᱮᱬᱟ ᱠᱟᱛᱮᱫ ᱡᱚᱠᱷᱚᱱᱮᱢ ᱩᱪᱟᱹᱲᱮᱭᱟ ᱮᱴᱟᱜ ᱥᱮᱱ, ᱩᱱᱤ ᱢᱟᱭ ᱞᱟᱹᱭᱟ, "ᱤᱧᱤᱧ ᱵᱮᱭᱤᱢᱟᱱᱮᱜᱼᱟ ᱱᱟᱹᱠᱩ ᱵᱚᱸᱜᱟ ᱥᱟᱞᱟᱜ᱾" ᱩᱱᱤ ᱩᱪᱟᱹᱲᱚᱜ ᱢᱩᱥᱠᱤᱞ ᱜᱮᱭᱟ, ᱩᱱᱤ ᱵᱟᱝ ᱵᱚᱱ ᱩᱪᱟᱹᱲ ᱫᱟᱲᱮᱭᱟᱜᱼᱟ᱾ ᱟᱫᱚ ᱟᱹᱰᱤ ᱫᱩᱠ, ᱱᱚᱜᱼᱚᱭ ᱱᱚᱝᱠᱟ ᱪᱤᱛᱟᱹᱨ ᱠᱚ ᱧᱮᱞᱛᱮ ᱟᱹᱰᱤ ᱫᱩᱠ ᱵᱩᱡᱷᱟᱹᱜᱼᱟ᱾ ᱡᱟᱦᱟᱸ ᱞᱮᱠᱟ ᱱᱩᱭ ᱧᱮᱞ ᱠᱮᱜᱼᱟ, ᱟᱵᱚᱨᱮᱱ ᱥᱟᱱᱛᱟᱲ ᱜᱮ ᱟᱹᱰᱤ ᱡᱳᱨᱥᱳᱨ ᱠᱚ ᱮᱱᱮᱡᱮᱜᱼᱟ, ᱠᱷᱟᱹᱞᱤ ᱥᱚᱨᱚᱥᱚᱛᱤ ᱵᱚᱸᱜᱟ ᱠᱟᱛᱷᱟ ᱫᱚ ᱵᱟᱝ, ᱨᱟᱛ ᱡᱟᱛᱨᱟ ᱨᱮᱦᱚᱸ ᱡᱮ ᱨᱟᱛ ᱵᱚᱸᱜᱟ ᱦᱩᱭᱩᱜ ᱫᱚ, ᱩᱱ ᱡᱚᱠᱷᱚᱱ ᱦᱚᱸ ᱟᱹᱰᱤ ᱡᱳᱨᱥᱳᱨ ᱥᱟᱱᱛᱟᱲ ᱜᱮᱠᱚ ᱮᱱᱮᱡᱟ, ᱟᱹᱰᱤ ᱠᱩᱥᱤ ᱵᱟᱹᱥᱤ ᱛᱮ᱾ ᱪᱮᱫ ᱵᱚᱱ ᱢᱮᱛᱟ ᱠᱚᱣᱟ, ᱪᱤᱠᱟᱹ ᱛᱮᱠᱚ ᱵᱩᱡᱷᱟᱹᱜᱼᱟ, ᱛᱤᱥ ᱠᱚ ᱵᱩᱡᱷᱟᱹᱜᱼᱟ? ᱟᱹᱰᱤ ᱢᱟᱨᱟᱝ ᱠᱩᱠᱞᱤ ᱢᱮᱱᱟᱜ ᱠᱟᱜᱼᱟ᱾ ᱛᱟᱺᱜᱤ ᱛᱟᱲᱟᱜ ᱨᱮ ᱢᱮᱱᱟᱜ ᱵᱚᱱᱟ, ᱛᱤᱥ ᱟᱵᱚ ᱟᱵᱚᱛᱮ ᱟᱵᱚ ᱠᱷᱮᱨᱣᱟᱲ ᱵᱚᱱ ᱪᱤᱨᱜᱟᱹᱞᱚᱜ ᱠᱟᱱᱟ᱾ ᱟᱹᱰᱤ ᱩᱭᱦᱟᱹᱨ, ᱟᱹᱰᱤ ᱵᱷᱟᱹᱵᱤᱛ ᱨᱮᱱᱟᱜ ᱠᱟᱛᱷᱟ ᱱᱚᱜᱼᱚᱭ ᱱᱟ᱾ ᱛᱚ ᱴᱷᱤᱠ ᱜᱮᱭᱟ, ᱱᱚᱜᱼᱚᱭ ᱱᱟ ᱪᱤᱛᱟᱹᱨ ᱜᱮ ᱟᱹᱰᱤ ᱮᱴᱟᱜ ᱫᱷᱟᱨᱟᱧ ᱵᱩᱡᱷᱟᱹᱣ ᱠᱮᱜᱼᱟ, ᱚᱱᱟ ᱠᱷᱟᱹᱛᱤᱨᱤᱧ ᱟᱹᱜᱩ ᱠᱮᱜᱼᱟ ᱥᱳᱥᱟᱞ ᱢᱤᱰᱤᱭᱟ ᱛᱟᱞᱟᱛᱮ᱾ ᱢᱟ ᱮᱱᱠᱷᱟᱱ ᱟᱨ ᱢᱤᱫᱴᱟᱝ ᱵᱷᱤᱰᱤᱭᱳ ᱨᱮᱵᱚᱱ ᱧᱮᱯᱮᱞᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾